प्रचार प्रसार करने के लिए। यही लड़का लोग का साथ हुआ है, सुभाष बास्की को पूछो, हम साथ में नहीं थे, हम दूसरा जगह थे। बास्की। घेर लिया, घेर लिया। इसके बाद इरफान भी उठ गया कुर्सी से, "अरे छीनो, छीनो, मोबाइल वाला छीनो रे।" इसके बाद मोबाइल उसके जबरदस्ती छीना गया, खुद इरफान अंसारी ने छीना उसको। उसका बॉडीगार्ड उसको घेर के, उसको बंदूक वंदूक दिखा के बोला कि जल्दी जमा दो, नहीं तो तुम्हारे ऊपर एफआईआर कर देंगे। ᱛᱚ ᱭᱟᱨ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱛᱮᱦᱮᱧ ᱫᱚᱧ ᱞᱟᱹᱭ ᱵᱚᱱᱟ, ᱛᱮᱦᱮᱧ ᱫᱚᱧ ᱜᱟᱞᱢᱟᱨᱟᱣ ᱠᱟᱛᱮᱧ ᱟᱸᱡᱚᱢ ᱵᱚᱱᱟ ᱡᱮ ᱱᱩᱭ ᱥᱟᱭᱤᱰ ᱥᱠᱨᱤᱱ ᱨᱮ ᱧᱮᱞ ᱧᱟᱢᱮ ᱠᱟᱱᱟ, ᱱᱩᱭ ᱫᱚ ᱱᱟᱦᱟᱜ ᱠᱟᱱᱟᱭ ᱟᱵᱚ ᱥᱟᱱᱛᱟᱞ ᱥᱚᱢᱟᱡᱽ ᱨᱮᱱ ᱜᱟᱸᱰᱨᱟ᱾ ᱦᱮᱸ ᱜᱟᱛᱮ ᱠᱚ, ᱱᱩᱭ ᱫᱚ ᱜᱟᱸᱰᱨᱟ ᱞᱮᱠᱟ ᱟᱵᱚᱣᱟᱜ ᱥᱚᱢᱟᱡᱽ ᱨᱮ ᱵᱚᱞᱚᱜ ᱠᱟᱱᱟ ᱟᱨ ᱜᱟᱸᱰᱨᱟ ᱞᱮᱠᱟ ᱥᱟᱱᱟᱢ ᱠᱤᱪᱷᱩ ᱞᱩᱴᱯᱟᱴ ᱠᱟᱛᱮ ᱤᱫᱤᱭᱮᱫ ᱛᱟᱵᱚᱱᱟ, ᱜᱟᱸᱰᱨᱟ ᱞᱮᱠᱟ ᱵᱷᱤᱛᱨᱤ ᱵᱷᱤᱛᱨᱤ ᱛᱮ ᱡᱚᱢ ᱪᱟᱵᱟᱭᱮᱫ ᱛᱟᱵᱚᱱᱟ᱾ ᱴᱷᱤᱠ ᱜᱮᱭᱟ, ᱟᱵᱚ ᱥᱟᱱᱛᱟᱲ ᱠᱚᱣᱟᱜ ᱵᱷᱳᱴ ᱦᱟᱛᱟᱣ ᱠᱟᱛᱮ ᱱᱟᱦᱟᱜ ᱡᱚᱵᱚᱨᱡᱚᱥᱛᱤ ᱦᱟᱛᱟᱣ ᱠᱟᱛᱮ, ᱡᱚᱵᱚᱨᱡᱚᱥᱛᱤ ᱡᱳᱨ ᱡᱩᱞᱩᱢ ᱠᱟᱛᱮ ᱵᱷᱳᱴ ᱮ ᱦᱟᱛᱟᱣᱮᱫ ᱠᱟᱱ ᱛᱟᱵᱚᱱᱟ᱾ ᱟᱨ ᱟᱵᱚᱣᱟᱜ ᱥᱚᱢᱟᱡᱽ ᱨᱮᱱᱟᱜ ᱡᱟᱦᱟᱸ ᱛᱤᱱᱟᱹᱜ ᱜᱮ ᱫᱷᱚᱱ ᱥᱚᱢᱯᱚᱛᱤ ᱡᱟᱦᱟᱱᱟᱜ ᱟᱵᱚᱣᱟᱜ ᱧᱩᱛᱩᱢ ᱨᱮ, ᱥᱟᱱᱛᱟᱲ ᱧᱩᱛᱩᱢ ᱛᱮ ᱦᱤᱡᱩᱜᱚᱜ ᱠᱟᱱᱟ, ᱥᱟᱱᱟᱢ ᱠᱤᱪᱷᱩ ᱱᱩᱭᱮ ᱡᱚᱢᱮᱫ ᱠᱟᱱ ᱛᱟᱵᱚᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱟᱯᱮ ᱯᱮ ᱵᱟᱲᱟᱭ ᱜᱮᱭᱟ, ᱠᱤᱪᱷᱩ ᱫᱤᱱ ᱢᱟᱲᱟᱝ ᱨᱮ, ᱠᱤᱪᱷᱩ ᱫᱤᱱ ᱞᱟᱦᱟ ᱨᱮ ᱟᱭᱢᱟ ᱟᱭᱢᱟ ᱵᱷᱤᱰᱤᱭᱳ ᱱᱚᱝᱠᱟ ᱱᱩᱭᱟᱜ ᱵᱷᱟᱭᱨᱟᱞ ᱞᱮᱱᱟ, ᱦᱮᱸ ᱥᱮ ᱵᱟᱝ? ᱛᱤᱱᱟᱹᱜ ᱵᱷᱳᱴ, ᱛᱤᱱᱟᱹᱜ ᱪᱩᱱᱟᱵ ᱥᱟᱢᱱᱮ ᱨᱮ ᱦᱤᱡᱩᱜᱚᱜ ᱠᱟᱱᱟ, ᱠᱟᱪᱷᱮ ᱨᱮ ᱦᱤᱡᱩᱜᱚᱜ ᱠᱟᱱᱟ, ᱩᱱᱟᱹᱜ ᱜᱮ ᱱᱩᱭᱟᱜ ᱫᱟᱫᱟᱜᱤᱨᱤ ᱵᱟᱹᱲᱛᱤ ᱪᱟᱞᱟᱜ ᱠᱟᱱᱟ᱾ ᱦᱮᱸ ᱜᱟᱛᱮ ᱠᱚ, ᱮᱠᱫᱚᱢ ᱥᱟᱹᱨᱤ ᱠᱟᱛᱷᱟᱧ ᱢᱮᱱᱮᱫ ᱠᱟᱱᱟ ᱱᱚᱣᱟ ᱫᱚ, ᱠᱟᱨᱚᱱ ᱪᱮᱫᱟᱜ ᱥᱮ ᱟᱵᱚ ᱥᱳᱥᱟᱞ ᱢᱤᱰᱤᱭᱟ ᱨᱮᱵᱚᱱ ᱧᱮᱞ ᱪᱩᱠᱟᱹᱣ ᱠᱟᱜᱼᱟ, ᱱᱩᱭᱟᱜ ᱧᱩᱛᱩᱢ ᱫᱚ ᱠᱟᱱᱟ ᱱᱟᱦᱟᱜ ᱤᱨᱯᱷᱟᱱ ᱟᱱᱥᱟᱨᱤ᱾ ᱦᱮᱸ ᱜᱟᱛᱮ ᱠᱚ, ᱡᱟᱢᱛᱟᱲᱟ ᱵᱤᱫᱷᱟᱱ ᱥᱚᱵᱷᱟ ᱨᱮᱱ ᱵᱤᱫᱷᱟᱭᱚᱠ ᱠᱟᱱᱟᱭ, ᱡᱟᱦᱟᱸ ᱫᱚ ᱧᱩᱛᱩᱢ ᱠᱟᱱ ᱛᱟᱭᱟ ᱤᱨᱯᱷᱟᱱ ᱟᱱᱥᱟᱨᱤ᱾ ᱴᱷᱤᱠ ᱜᱮᱭᱟ, ᱛᱚ ᱟᱯᱮ ᱯᱮ ᱵᱟᱲᱟᱭ ᱜᱮᱭᱟ ᱟᱨ ᱞᱟᱦᱟ ᱵᱷᱤᱰᱤᱭᱳ ᱠᱚᱨᱮᱧ ᱞᱟᱹᱭ ᱠᱟᱜ ᱯᱮ ᱜᱮᱭᱟ ᱡᱮ ᱵᱚᱞᱮ ᱠᱤᱪᱷᱩ ᱫᱤᱱ ᱢᱟᱲᱟᱝ ᱨᱮ ᱡᱮ ᱵᱚᱞᱮ ᱥᱤᱛᱟ ᱥᱚᱨᱮᱱ ᱨᱤᱡᱮᱠᱴᱮᱰ ᱢᱟᱞ ᱮ ᱢᱮᱛᱟᱫᱮ ᱛᱟᱦᱮᱱᱟ, ᱱᱩᱭ ᱥᱚᱭᱛᱟᱱ ᱜᱮ, ᱱᱩᱭ ᱥᱩᱠᱨᱤ ᱦᱚᱯᱚᱱ ᱜᱮ ᱡᱮ ᱥᱤᱛᱟ ᱥᱚᱨᱮᱱ ᱫᱚ ᱨᱤᱡᱮᱠᱴᱮᱰ ᱢᱟᱞ ᱮ ᱢᱮᱛᱟᱫᱮ ᱛᱟᱦᱮᱱᱟ᱾ ᱛᱚ ᱟᱯᱮ ᱯᱮ ᱵᱩᱡᱷᱟᱹᱣᱮᱫ ᱠᱟᱱ ᱜᱮᱭᱟ᱾ ᱤᱱᱟᱹ ᱛᱟᱭᱚᱢ ᱨᱮ ᱱᱟᱦᱟᱜ ᱢᱤᱫᱴᱮᱡ ᱠᱚᱞ ᱨᱮᱠᱚᱨᱰᱤᱝ ᱵᱷᱟᱭᱨᱟᱞ ᱞᱮᱱ ᱛᱟᱭᱟ᱾ ᱱᱟᱦᱟᱜ ᱚᱱᱟ ᱠᱚᱞ ᱨᱮᱠᱚᱨᱰᱤᱝ ᱨᱮ ᱱᱟᱦᱟᱜ ᱟᱵᱚ ᱥᱟᱱᱛᱟᱲ ᱜᱮ ᱛᱟᱦᱮᱸ ᱠᱟᱱᱟ, ᱢᱤᱫᱴᱮᱡ ᱟᱵᱚᱨᱮᱱ ᱥᱟᱱᱛᱟᱞ ᱠᱚᱨᱢᱚᱪᱟᱨᱤ, ᱥᱚᱨᱠᱟᱨᱤ ᱠᱚᱨᱢᱚᱪᱟᱨᱤ ᱛᱟᱦᱮᱸ ᱠᱟᱱᱟ, ᱟᱵᱚ ᱥᱟᱱᱛᱟᱞ ᱦᱚᱯᱚᱱ ᱜᱮ᱾ ᱱᱟᱦᱟᱜ ᱩᱱᱤ ᱯᱷᱳᱱ ᱛᱮ ᱫᱷᱟᱢᱠᱤ ᱮᱢᱟᱣᱟᱭ ᱠᱟᱱ ᱛᱟᱦᱮᱱᱟ᱾ ᱱᱚᱣᱟ ᱦᱚᱸᱵᱚᱱ ᱧᱮᱞ ᱪᱩᱠᱟᱹᱣ ᱠᱟᱜᱼᱟ ᱟᱵᱚᱣᱟᱜ ᱪᱮᱱᱮᱞ ᱨᱮᱜᱮ, ᱦᱮᱸ ᱥᱮ ᱵᱟᱝ? ᱛᱚ ᱭᱟᱨ ᱜᱟᱛᱮ ᱠᱚ, ᱴᱷᱤᱠ ᱱᱚᱝᱠᱟ ᱜᱮ ᱟᱨᱦᱚᱸ ᱢᱤᱫ ᱵᱟᱨ ᱫᱤᱱ ᱞᱟᱦᱟ ᱢᱟᱲᱟᱝ ᱨᱮ ᱡᱮ ᱵᱚᱞᱮ ᱱᱚᱝᱠᱟ ᱵᱟᱲᱟᱭᱚᱜ ᱠᱟᱱᱟ ᱡᱮ ᱟᱵᱚ ᱦᱚᱲ, ᱟᱵᱚ ᱥᱟᱱᱛᱟᱲ ᱜᱮ ᱱᱟᱦᱟᱜ ᱫᱷᱟᱢᱠᱤ ᱮᱢᱟ ᱠᱚ ᱠᱟᱱᱟ ᱡᱮ ᱱᱚᱣᱟ ᱮᱨᱤᱭᱟ ᱨᱮᱫᱚ ᱠᱳᱱᱳ ᱯᱨᱳᱜᱨᱟᱢ ᱵᱟᱯᱮ ᱦᱩᱭ ᱦᱚᱪᱚ ᱫᱟᱲᱮᱭᱟᱜᱼᱟ, ᱠᱳᱱᱳ ᱯᱨᱳᱜᱨᱟᱢ ᱟᱞᱚᱯᱮ ᱠᱚᱨᱟᱣᱟ, ᱟᱨ ᱱᱚᱣᱟ ᱯᱨᱳᱜᱨᱟᱢ ᱯᱮ ᱠᱚᱨᱟᱣ ᱦᱚᱪᱚ ᱞᱮᱠᱷᱟᱡ ᱚᱱᱮᱠ ᱠᱤᱪᱷᱩ ᱮᱯᱷᱟᱭᱟᱨ ᱴᱮᱯᱷᱟᱭᱟᱨ ᱤᱧ ᱠᱚᱨᱟᱣᱟ, ᱯᱩᱞᱤᱥ ᱤᱧ ᱦᱚᱦᱚ ᱠᱚᱣᱟ, ᱱᱚᱝᱠᱟ ᱟᱭᱢᱟ ᱠᱤᱪᱷᱩ ᱫᱷᱟᱢᱠᱤ ᱮᱢᱟ ᱠᱚ ᱠᱟᱱᱟ, ᱥᱮ ᱫᱟᱞ ᱠᱚᱨᱮᱱᱟᱜ ᱦᱚᱸ ᱫᱷᱟᱢᱠᱤ ᱮᱢᱟ ᱠᱚ ᱠᱟᱱᱟ᱾ ᱴᱷᱤᱠ ᱜᱮᱭᱟ, ᱟᱭᱢᱟ ᱠᱤᱪᱷᱩ ᱫᱷᱟᱢᱠᱤ ᱮᱢᱟ ᱠᱚ ᱠᱟᱱᱟ᱾ ᱛᱚ ᱚᱱᱟ ᱡᱟᱦᱟᱸ ᱯᱨᱳᱜᱨᱟᱢ ᱨᱮᱱᱟᱜ ᱠᱟᱛᱷᱟᱧ ᱞᱟᱹᱭ ᱮᱫᱟ ᱜᱟᱛᱮ ᱠᱚ, ᱚᱱᱟ ᱯᱨᱳᱜᱨᱟᱢ ᱨᱮᱫᱚ ᱱᱟᱦᱟᱜ ᱥᱤᱛᱟ ᱥᱚᱨᱮᱱ ᱨᱮᱱ ᱦᱚᱯᱚᱱ ᱮᱨᱟ ᱡᱚᱭᱥᱨᱤ ᱥᱚᱨᱮᱱ, ᱴᱷᱤᱠ ᱜᱮᱭᱟ, ᱡᱚᱭᱥᱨᱤ ᱥᱚᱨᱮᱱ ᱱᱟᱦᱟᱜ ᱦᱤᱡᱩᱜ ᱨᱮᱱᱟᱜ ᱠᱟᱛᱷᱟ ᱛᱟᱦᱮᱸ ᱠᱟᱱ ᱛᱟᱭᱟ᱾ ᱚᱱᱟ ᱢᱟᱲᱟᱝ ᱨᱮᱜᱮ ᱤᱨᱯᱷᱟᱱ ᱟᱱᱥᱟᱨᱤ ᱥᱮᱴᱮᱨ ᱞᱮᱱᱟ, ᱥᱮᱴᱮᱨ ᱠᱟᱛᱮ ᱫᱷᱟᱢᱠᱤ ᱮᱢᱟ ᱠᱚ ᱠᱟᱱᱟ᱾ ᱦᱮᱸ ᱜᱟᱛᱮ ᱠᱚ, ᱮᱠᱫᱚᱢ ᱥᱟᱹᱨᱤ ᱠᱟᱛᱷᱟ ᱠᱟᱱᱟ ᱱᱚᱣᱟ ᱫᱚ᱾ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱫᱤᱱ ᱜᱮ ᱫᱤᱱ ᱱᱩᱭ ᱡᱟᱦᱟᱸ ᱤᱨᱯᱷᱟᱱ ᱟᱱᱥᱟᱨᱤ ᱟᱵᱚ ᱥᱟᱱᱛᱟᱲ ᱥᱚᱢᱟᱡᱽ ᱜᱟᱸᱰᱨᱟ ᱞᱮᱠᱟᱭ ᱡᱚᱢᱮᱫ ᱠᱟᱱᱟ, ᱟᱯᱮ ᱯᱮ ᱵᱩᱡᱷᱟᱹᱣ ᱫᱟᱲᱮᱭᱟᱜ ᱠᱟᱱᱟ᱾ ᱮᱱᱛᱮ ᱨᱮᱦᱚᱸ ᱱᱩᱭ ᱵᱚᱱ ᱡᱤᱛᱟᱹᱣ ᱫᱮ ᱠᱟᱱᱟ᱾ ᱢᱮᱱᱠᱷᱟᱱ ᱜᱟᱛᱮ ᱠᱚ, ᱱᱤᱭᱟᱹ ᱛᱟᱭᱚᱢ ᱡᱩᱫᱤ ᱱᱩᱭ ᱵᱚᱱ ᱡᱤᱛᱟᱹᱣ ᱞᱮᱠᱷᱟᱡ, ᱛᱟᱦᱚᱞᱮ ᱟᱵᱚᱣᱟᱜ ᱥᱟᱱᱛᱟᱲ ᱯᱟᱨᱜᱟᱱᱟ ᱨᱮ ᱛᱤᱱᱟᱹᱜ ᱜᱟᱱ ᱥᱚᱢᱟᱡᱽ ᱨᱮ ᱥᱤᱥᱴᱮᱢ ᱢᱮᱱᱟᱜ ᱛᱟᱵᱚᱱᱟ, ᱟᱭᱤᱱ ᱠᱟᱹᱱᱩᱱ ᱢᱮᱱᱟᱜ ᱛᱟᱵᱚᱱᱟ, ᱥᱮ ᱡᱟᱦᱟᱸ ᱛᱤᱱᱟᱹᱜ ᱜᱮ ᱟᱵᱚᱣᱟᱜ ᱧᱩᱛᱩᱢ ᱨᱮ ᱡᱟᱦᱟᱸ ᱛᱤᱱᱟᱹᱜ ᱦᱤᱡᱩᱜᱚᱜ ᱠᱟᱱᱟ, ᱥᱟᱱᱟᱢ ᱠᱤᱪᱷᱩ ᱞᱩᱴ ᱠᱟᱛᱮ ᱡᱚᱢ ᱪᱟᱵᱟᱭᱟ, ᱢᱤᱫᱴᱮᱡ ᱦᱚᱸ ᱵᱟᱝ ᱥᱟᱨᱮᱡᱚᱜᱼᱟ᱾ ᱟᱨ ᱟᱵᱚ ᱡᱷᱟᱲᱠᱷᱚᱸᱰ ᱯᱚᱱᱚᱛ ᱠᱷᱚᱱ ᱥᱟᱱᱟᱢ ᱠᱚ ᱞᱟᱜᱟ ᱪᱟᱵᱟ ᱵᱚᱱᱟ ᱱᱩᱠᱩ ᱡᱚᱞᱦᱟ ᱜᱮ᱾ ᱦᱮᱸ ᱜᱟᱛᱮ ᱠᱚ, ᱛᱚ ᱚᱱᱟ ᱯᱨᱳᱜᱨᱟᱢ ᱡᱚᱭᱥᱨᱤ ᱥᱚᱨᱮᱱᱟᱜ ᱡᱟᱦᱟᱸ ᱯᱨᱳᱜᱨᱟᱢ ᱠᱚ ᱥᱟᱡᱟᱣ ᱞᱮᱫᱟ ᱠᱚ ᱥᱮ ᱠᱚ ᱵᱮᱱᱟᱣ ᱞᱮᱫᱟ ᱥᱴᱮᱡᱽ, ᱛᱚ ᱚᱸᱰᱮ ᱱᱟᱦᱟᱜ ᱡᱚᱭᱥᱨᱤ ᱫᱚ ᱵᱟᱝ ᱮ ᱦᱮᱡ ᱪᱟᱵᱟᱜ ᱠᱟᱱ ᱛᱟᱦᱮᱱᱟ᱾ ᱩᱱ ᱚᱠᱛᱚ ᱨᱮᱜᱮ ᱱᱟᱦᱟᱜ ᱩᱱᱤ ᱫᱚ ᱫᱷᱟᱢᱠᱤ ᱮᱢᱟ ᱠᱚ ᱠᱟᱱᱟ, ᱵᱟᱝᱢᱟ ᱚᱪᱚᱜ ᱪᱟᱵᱟᱭ ᱯᱮ, ᱱᱚᱣᱟ ᱮᱨᱤᱭᱟ ᱨᱮᱱ ᱡᱟᱦᱟᱸ ᱥᱟᱱᱛᱟᱲ ᱠᱟᱱᱟ ᱠᱚ, ᱡᱚᱛᱚ ᱤᱧ ᱨᱮᱱ ᱠᱟᱱᱟ ᱠᱚ, ᱴᱷᱤᱠ ᱜᱮᱭᱟ, ᱱᱩᱠᱩ ᱪᱮᱛᱟᱱ ᱨᱮ ᱚᱠᱚᱭᱟᱜ ᱚᱫᱷᱤᱠᱟᱨ ᱦᱚᱸ ᱵᱟᱹᱱᱩᱜᱼᱟ, ᱮᱠᱢᱟᱛᱨᱚ ᱤᱧᱟᱹᱜ ᱜᱮ ᱚᱫᱷᱤᱠᱟᱨ, ᱱᱚᱣᱟ ᱠᱟᱛᱷᱟᱭ ᱢᱮᱱᱮᱫ ᱠᱟᱱᱟ᱾ ᱛᱚ ᱭᱟᱨ ᱜᱟᱛᱮ ᱠᱚ, ᱚᱱᱟ ᱠᱤᱪᱷᱩ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱩᱱᱠᱩ ᱠᱚ ᱯᱷᱩᱴᱮᱡᱽ ᱠᱚ, ᱵᱷᱤᱰᱤᱭᱳ ᱠᱚ ᱵᱮᱱᱟᱣ ᱠᱟᱜᱼᱟ, ᱚᱱᱟ ᱯᱟᱹᱦᱤᱞ ᱵᱚᱱ ᱧᱮᱞ ᱢᱟᱲᱟᱝᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱡᱤ᱾ कल जो है एक कार्यक्रम था आप लोगों का ना? जी। पहाड़पुर में कार्यक्रम था। जी। उस कार्यक्रम में क्या हुआ? लड़का लोग को वहाँ गए थे प्रचार प्रसार करने के लिए, यही लड़का लोग का साथ हुआ है। सुभाष बास्की को पूछो, हम साथ में नहीं थे, हम दूसरा जगह सुभाष बास्की, आप कंप्लेनेंट बने हैं, क्या घटना हुआ था पहाड़पुर में? पहाड़पुर में सर, हम लोग प्रोग्राम बनाए थे, ठीक है, रास में, क्या बोले, रास सीता सोरेन की बेटी राजश्री का, उनका प्रोग्राम हम लोग वहाँ बनाए थे। तो प्रोग्राम का उनका इंतजार कर रहे थे हम लोग, इंतजार कर रहे थे, तो हमको चेयर वेयर लगा के हम लोग आदमी लोग को जुटा के वहाँ इकट्ठा करके हम लोग इंतजार कर रहे थे। तो वो थोड़ा सा लेट से आए, लगभग 1-1.5 घंटा बाद। इसके बाद आने के बाद वो 1-1.5 घंटा वो बाद में आया, लेकिन इरफान सबसे पहले आया। इरफान वहाँ आया अचानक, वो अपना फोर्स के साथ। हम लोग को सूचना नहीं था कि कौन यहाँ आने वाला है, नहीं आने वाला है, लेकिन वो आया यहाँ। आने के बाद जहाँ चेयर लगाए थे, वहाँ अचानक गाड़ी खड़ा किया अपना फोर्स दल बल के साथ और वहाँ बैठ गया। तो वहाँ के लोगों ने विरोध किया और हम लोग भी उनको कहे, ये आपके लिए प्रोग्राम यहाँ नहीं है, आपके लिए कहाँ जो प्रोग्राम है नीचे तरफ ना किधर, आप उधर जाइए। यहाँ हम लोग प्रोग्राम किए हैं, हम लोग का प्रत्याशी की लड़की आने वाले हैं, उनका इंतजार कर रहे हैं। उसके बाद बोलता है, ये मेरा गांव है, ये आदिवासी टोला मेरा गांव है, यहाँ के लोग मेरा है, यहाँ मुझे कोई नहीं रोक सकता। हम लोग वहाँ के लोगों ने बोला, ठीक है, आप आइए, बैठ जाइए। उसके बाद वो बैठ गया। बैठने के बाद वो बोलता है कि यहाँ किसको बुलाए हैं, तो बोले, विजय श्री आ रही है, सॉरी, राजश्री, राजश्री आ रही, सीता सोरेन की लड़की, उन्हीं का यहाँ प्रोग्राम है। उसके बाद यहाँ कौन है उसका कार्यकर्ता लोग, यहाँ से भगाओ उसको। यहाँ से भगा दो उसको, डांग लेके रख दो, भगा दो यहाँ से। कौन है जी, किधर है जी? तो यहाँ हम लोग जितना भी साथी हम लोग थे, बेचारा वो लोग डर के मारे घर के अंदर घुस गया। लेकिन हम वीडियो रिकॉर्डिंग भी किए थे उसका। हाँ, वीडियो रिकॉर्डिंग किए थे उसका। तो हम लोग, उसने बहुत सारी शब्द, ऐसी ऐसी बातें बोली आदमी हम लोग के बारे में, कार्यकर्ता के बारे में, हमारे आदिवासी समाज के प्रति बोला कि ये आदिवासी गांव मेरा है, यहाँ के लोग मेरा है, मैं जो कहूंगा वो होगा। इसका मतलब क्या, मैं आदिवासी नहीं हूँ? मैं भी आदिवासी हूँ, मैं भी एसटी हूँ, मेरा नाम सुभाष बास्की है, मैं संथाल कास्ट से आता हूँ। इसका मतलब ये गांव मेरा है, ये आप गोटा, आप पूरा खरीद के रखे, इसका मतलब यही बात है। इसके बाद मैं अनाप शनाप बोलने लगा। मैंने अपने दोस्त को बोला, "अरे तुम उधर साइड से वीडियो रिकॉर्डिंग करो।" तो पीछे से वो गया, रिकॉर्डिंग कर रहा था। तो कहीं से उनका बॉडीगार्ड और इरफान भी देख लिया, "अरे वो लड़का वीडियो रिकॉर्डिंग कर रहा है।" क्या बॉडीगार्ड का नाम क्या है? बॉडीगार्ड का नाम तो नहीं पता है उतना बढ़िया से। आवेदन में नाम कुछ दिया हुआ है। हाँ, दिया हुआ है। दिया हुआ है। अशरफ और शहनाज। हाँ, अशरफ, हाँ, अशरफ और शहनाज, उस तरह का नाम है, मुस्लिम नाम है। अच्छा। तो याद नहीं कर पा रहे हैं। तो वही लोग उनको घेर लिया। घेर लिया, इसके बाद इरफान भी उठ गया कुर्सी से, "अरे छीनो, छीनो, मोबाइल छीनो रे।" इसके बाद मोबाइल उसके जबरदस्ती छीना गया, खुद इरफान अंसारी ने छीना उसको। उसका बॉडीगार्ड उसको घेर के उसको बंदूक वंदूक दिखा के बोला कि जल्दी जमा दो, नहीं तो तुम्हारे ऊपर एफआईआर कर देंगे। उसके बाद केस भी किए आप लोग? हाँ, उसके बाद हम लोगों ने थाना आके आवेदन दिए? आवेदन दिए। आवेदन देने के बाद आवेदन पर कुछ कार्रवाई हुई है? अभी तक नहीं हुई है। अब हम लोग उस चीज का इंतजार कर रहे हैं कि कब कार्रवाई हो रही है, क्योंकि उस वक्त बड़ा बाबू वहाँ नहीं थे। वहाँ का जो वन ऑफिसर था, वो कागज जमा लिए, बोला कि हो जाएगा आप लोग का काम। ठीक है, लगभग 24 घंटा बीतने के कगार पर है। नारायणपुर थाना के जो थाना प्रभारी चंदन तिवारी है, इसके द्वारा अभी तक कोई कार्रवाई अभी तक नहीं हुई। नहीं हुई है। इसीलिए हम चाहते हैं कि जल्द से जल्द ये कार्रवाई की जाए और हम लोग के साथ इंसाफ, हम लोग का इंसाफ हो सके, वो कार्रवाई होनी चाहिए। ऐसे नहीं होना चाहिए। और ऐसे हमारे समाज, हमारे आदिवासी कार्यकर्ता लोगों या हमारे आदिवासी लोगों के प्रति ऐसे मतभेद वो ना करे दोबारा और हम लोग को गाली गलौज ना करे। अगर हम इस तरह धमकी देते हैं तो हम लोग इसका पूरा विरोध करते हैं आदिवासी समाज। इसलिए हम खास तौर में आदिवासी समाज के लोगों को बोलना चाहूंगा, उन लोगों को जागरूक करना चाहूंगा। मेरे दोस्त, आज मेरे साथ ये घटना हो सकती है, कल आपके साथ इरफान अंसारी ये घटना कर सकता है, इसलिए सतर्क रहें। उनके साथ दूरी बनाए रखें। बस इन्हीं शब्दों के साथ मैं जोहार करता हूँ। क्या? बात तो सही है। बोलिए, बोलिए। सही बात बोल रहे हैं, सही बात बोल रहे हैं। आज आदिवासी समाज के प्रति ऐसा गंदे गंदी बात कर रहे हैं, ऐसा नहीं होना चाहिए। आज आदिवासी के लेके आज वो जीतते हैं, आज आदिवासी। क्या हो गया रासमणि जी, आप तो 10 साल पहले पूरा एकदम झंडा उठाए थे, ये क्या हो गया? क्या हो गया? आदिवासी का कोई मान सम्मान इज्जत कुछ नहीं मिल रहा है, इसीलिए हम छोड़ दिए कांग्रेस पार्टी को और हम सीता दीदी का साथ इसीलिए खिसियानी भी। ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱯᱷᱩᱴᱮᱡᱽ ᱠᱟᱱᱟ, ᱚᱸᱰᱮ ᱵᱚᱱ ᱧᱮᱞ ᱪᱩᱠᱟᱹᱣ ᱠᱮᱫᱟ᱾ ᱟᱨ ᱚᱸᱰᱮ ᱥᱯᱚᱥᱴᱚ ᱵᱷᱟᱵᱮ ᱩᱱᱠᱩ ᱠᱚ ᱞᱟᱹᱭᱮᱫ ᱠᱟᱱᱟ ᱡᱮ ᱡᱚᱵᱚᱨᱡᱚᱥᱛᱤ ᱵᱷᱟᱵᱮ ᱩᱱᱠᱩ ᱟᱴᱠᱟᱣᱮᱫ ᱠᱚᱣᱟᱭ ᱥᱮ ᱡᱚᱵᱚᱨᱡᱚᱥᱛᱤ ᱵᱷᱟᱵᱮ ᱡᱟᱦᱟᱸ ᱢᱳᱵᱟᱭᱤᱞ ᱛᱮ ᱨᱮᱠᱚᱨᱰᱤᱝ ᱦᱩᱭ ᱠᱟᱱᱟ, ᱚᱱᱟ ᱢᱳᱵᱟᱭᱤᱞ ᱦᱚᱸᱭ ᱨᱮᱡ ᱠᱮᱫ ᱠᱚᱣᱟ, ᱡᱮ ᱱᱚᱝᱠᱟ ᱞᱟᱹᱭ ᱠᱮᱫᱟ ᱠᱚ, ᱟᱯᱮ ᱯᱮ ᱟᱸᱡᱚᱢ ᱠᱮᱫ ᱜᱮᱭᱟ, ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱱᱩᱭ ᱫᱚ ᱢᱤᱫ ᱱᱟᱠᱷᱟ ᱛᱮᱵᱚᱱ ᱧᱮᱞ ᱞᱮᱠᱷᱟᱡ ᱱᱩᱭ ᱫᱚ ᱚᱱᱮ ᱠᱚ ᱢᱮᱱ ᱠᱟᱜ ᱜᱟᱸᱰᱨᱟ ᱛᱤᱡᱩ ᱠᱷᱚᱡ ᱵᱟᱭ ᱮᱴᱟᱜᱚᱜᱼᱟ, ᱴᱷᱤᱠ ᱜᱮᱭᱟ᱾ ᱛᱤᱱᱟᱹᱜ ᱢᱚᱸᱡᱽ ᱛᱮ ᱯᱚᱭᱥᱟ ᱮᱢ ᱠᱟᱛᱮ ᱵᱩᱞᱟᱹᱣ ᱠᱟᱜ ᱠᱚᱣᱟ ᱥᱟᱱᱛᱟᱲ ᱜᱚᱜᱚ ᱦᱚᱲ ᱠᱚ ᱡᱮ ᱵᱚᱞᱮ ᱤᱧᱟᱹᱜ ᱧᱩᱛᱩᱢ ᱛᱮ ᱢᱟ ᱱᱟᱨᱟ ᱞᱟᱜᱟᱣ ᱯᱮ, ᱴᱷᱤᱠ ᱜᱮᱭᱟ᱾ ᱟᱯᱮ ᱞᱟᱦᱟ ᱵᱷᱤᱰᱤᱭᱳ ᱠᱚᱨᱮ ᱦᱚᱸᱯᱮ ᱧᱮᱞ ᱵᱟᱲᱟ ᱟᱠᱟᱫ ᱜᱮᱭᱟ, ᱱᱚᱣᱟ ᱯᱚᱭᱥᱟ ᱛᱮ ᱠᱤᱨᱤᱧ ᱜᱚᱜᱚ ᱦᱚᱲ ᱠᱟᱱ ᱛᱟᱭᱟ ᱠᱚ, ᱡᱟᱦᱟᱸ ᱩᱱᱠᱩ ᱠᱚ ᱢᱮᱱᱮᱫ ᱠᱟᱱ ᱛᱟᱦᱮᱱᱟ ᱡᱮ ᱵᱚᱞᱮ ᱤᱨᱯᱷᱟᱱ ᱟᱱᱥᱟᱨᱤ ᱡᱤᱱᱫᱟᱵᱟᱫ, ᱡᱤᱱᱫᱟᱵᱟᱫ ᱱᱚᱝᱠᱟ ᱠᱚ ᱦᱚᱦᱚᱭᱮᱫ ᱛᱟᱦᱮᱱᱟ᱾ ᱛᱚ ᱱᱩᱠᱩ ᱫᱚ ᱮᱠᱮᱱ ᱯᱚᱭᱥᱟ ᱛᱮᱱ ᱠᱤᱨᱤᱧ ᱜᱚᱜᱚ ᱦᱚᱲ ᱠᱟᱱᱟ ᱠᱚ ᱟᱨ ᱯᱚᱭᱥᱟ ᱛᱮ ᱠᱤᱨᱤᱧ ᱠᱚ ᱠᱟᱛᱮ ᱦᱚᱦᱚ ᱦᱚᱪᱚᱭᱮᱫ ᱠᱚ ᱛᱟᱦᱮᱱᱟ, ᱵᱟᱝᱢᱟ ᱱᱚᱝᱠᱟ ᱵᱟᱲᱟᱭᱚᱜ ᱠᱟᱱᱟ 500 ᱴᱟᱠᱟ ᱠᱟᱛᱮ ᱮᱢᱟᱜ ᱠᱚ ᱛᱟᱦᱮᱱᱟ ᱱᱩᱠᱩ ᱜᱚᱜᱚ ᱦᱚᱲ ᱫᱚ, ᱴᱷᱤᱠ ᱜᱮᱭᱟ᱾ ᱱᱚᱝᱠᱟᱱ ᱥᱩᱠᱨᱤ ᱠᱟᱱᱟᱭ ᱱᱩᱭ ᱫᱚ, ᱱᱚᱝᱠᱟᱱ ᱥᱩᱠᱨᱤ ᱠᱟᱱᱟᱭ ᱱᱩᱭ ᱫᱚ, ᱱᱤᱭᱟᱹ ᱵᱟᱨ ᱦᱟᱨᱟᱣ ᱛᱮᱜᱮ ᱞᱟᱜᱟᱜᱼᱟ᱾ ᱱᱤᱭᱟᱹ ᱤᱞᱮᱠᱥᱚᱱ ᱨᱮ ᱡᱩᱫᱤ ᱡᱤᱛᱟᱹᱣ ᱮᱱᱟ, ᱵᱚᱭᱦᱟ ᱠᱚᱧ ᱞᱟᱹᱭ ᱯᱮ ᱠᱟᱱᱟ, ᱥᱟᱱᱟᱢ ᱟᱵᱚ ᱥᱟᱱᱛᱟᱲ ᱯᱟᱨᱜᱟᱱᱟᱭ ᱡᱚᱢ ᱪᱟᱵᱟᱭᱟ, ᱥᱟᱱᱛᱟᱲ ᱥᱚᱢᱟᱡᱽ ᱨᱮᱱᱟᱜ ᱛᱤᱱᱟᱹᱜ ᱥᱤᱥᱴᱮᱢ ᱢᱮᱱᱟᱜᱼᱟ ᱡᱚᱛᱚᱭ ᱨᱟᱹᱯᱩᱫ ᱪᱟᱵᱟᱭᱟ, ᱛᱟᱭᱚᱢ ᱛᱮ ᱟᱭᱟᱜ ᱥᱤᱥᱴᱮᱢ ᱡᱟᱦᱟᱸ ᱢᱮᱱᱟᱜᱼᱟ ᱟᱭᱟᱜ ᱥᱤᱥᱴᱮᱢ ᱮ ᱞᱟᱹᱜᱩᱭᱟ, ᱴᱷᱤᱠ ᱜᱮᱭᱟ᱾ ᱱᱩᱠᱩ ᱥᱚᱸᱜᱮ ᱫᱚ ᱱᱚᱝᱠᱟ ᱢᱚᱡᱽ ᱢᱚᱡᱽ ᱛᱮᱫᱚ ᱯᱮᱲᱟᱜ ᱫᱚ ᱡᱟᱹᱨᱩᱲ ᱫᱚ ᱵᱟᱝ ᱠᱟᱱᱟ᱾ ᱫᱟᱲᱮᱭᱟᱜ ᱠᱷᱟᱱ ᱫᱚ ᱱᱩᱠᱩ ᱫᱚ ᱡᱟᱦᱟᱸ ᱡᱟᱭᱜᱟ ᱨᱮ ᱢᱮᱱᱟᱜ ᱠᱚᱣᱟ ᱚᱸᱰᱮ ᱠᱷᱚᱱ ᱟᱢ ᱫᱚ ᱜᱩᱰᱟᱹᱣ ᱠᱟᱛᱮ, ᱫᱟᱞ ᱠᱟᱛᱮ ᱟᱢ ᱫᱚ ᱧᱤᱨ ᱠᱚᱢ, ᱞᱟᱜᱟ ᱠᱚᱢ᱾ ᱱᱚᱝᱠᱟ ᱥᱩᱞᱩᱠ ᱠᱟᱱᱟ ᱱᱩᱠᱩ ᱥᱚᱭᱛᱟᱱ ᱥᱚᱸᱜᱮ ᱫᱚ᱾ ᱠᱟᱨᱚᱱ ᱟᱯᱮ ᱯᱮ ᱵᱩᱡᱷᱟᱹᱣᱮᱫ ᱠᱟᱱ ᱜᱮᱭᱟ, ᱢᱤᱫᱴᱮᱡ ᱠᱩᱲᱤ ᱜᱤᱫᱽᱨᱟᱹ ᱪᱮᱠᱟᱛᱮ ᱨᱤᱡᱮᱠᱴᱮᱰ ᱢᱟᱞ ᱢᱮᱛᱟᱣ ᱫᱮᱭᱟ? ᱢᱤᱫᱴᱮᱡ ᱠᱩᱲᱤ ᱜᱤᱫᱽᱨᱟᱹ ᱥᱟᱱᱛᱟᱲ ᱯᱟᱨᱜᱟᱱᱟ ᱨᱮ ᱢᱤᱫᱴᱮᱡ ᱠᱩᱲᱤ ᱜᱤᱫᱽᱨᱟᱹ ᱢᱤᱫᱴᱮᱡ ᱜᱚᱜᱚ ᱦᱚᱲ ᱡᱩᱫᱤ ᱨᱤᱡᱮᱠᱴᱮᱰ ᱢᱟᱞ ᱢᱮᱛᱟᱣᱟᱭᱟ, ᱛᱟᱦᱚᱞᱮ ᱫᱚ ᱚᱱᱟ ᱡᱟᱦᱟᱸ ᱠᱟᱛᱷᱟ ᱠᱟᱱᱟ, ᱚᱱᱟ ᱡᱟᱦᱟᱸ ᱵᱷᱟᱥᱟ ᱠᱟᱱᱟ, ᱛᱤᱱᱟᱹᱜ ᱜᱟᱱ ᱥᱟᱱᱛᱟᱲ ᱥᱚᱢᱟᱡᱽ ᱨᱮ ᱠᱩᱲᱤ ᱢᱮᱱᱟᱜ ᱠᱚᱣᱟ ᱥᱮ ᱠᱩᱲᱤ, ᱟᱭᱳ ᱦᱚᱲ, ᱜᱚᱜᱚ ᱦᱚᱲ ᱠᱚ ᱢᱮᱱᱟᱜ ᱠᱚᱣᱟ, ᱡᱚᱛᱚ ᱦᱚᱲ ᱪᱮᱛᱟᱱ ᱨᱮ ᱤᱯᱷᱮᱠᱴ ᱯᱟᱲᱟᱜᱼᱟ, ᱦᱮᱸ ᱥᱮ ᱵᱟᱝ? ᱥᱮ ᱵᱟᱹᱲᱤᱡ ᱤᱧ ᱢᱮᱱᱫᱟ? ᱡᱩᱫᱤ ᱵᱚᱭᱦᱟ ᱠᱚ, ᱡᱩᱫᱤ ᱵᱟᱹᱲᱤᱡ ᱱᱚᱣᱟ ᱠᱟᱛᱷᱟᱧ ᱢᱮᱱᱮᱫ ᱠᱟᱱ ᱠᱷᱟᱡ, ᱛᱟᱦᱚᱞᱮ ᱟᱯᱮ ᱠᱚᱢᱮᱱᱴ ᱠᱟᱛᱮ ᱯᱮ ᱵᱟᱲᱟᱭ ᱦᱚᱪᱚᱧᱟ ᱡᱮ ᱚᱠᱟᱴᱟᱜ ᱥᱟᱹᱦᱤ ᱠᱟᱱᱟ ᱟᱨ ᱚᱠᱟᱴᱟᱜ ᱜᱟᱞᱟᱛ ᱠᱟᱱᱟ, ᱴᱷᱤᱠ ᱜᱮᱭᱟ? ᱪᱚᱞᱚ ᱛᱟᱦᱚᱞᱮ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱡᱟᱦᱟᱸ ᱛᱟᱦᱮᱱᱟ, ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ ᱟᱨ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱛᱮᱦᱮᱧᱟᱜ ᱵᱷᱤᱰᱤᱭᱳ ᱛᱟᱦᱚᱞᱮ ᱢᱩᱪᱟᱹᱫ ᱠᱟᱱᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾